ᱥᱟᱱᱟᱢ ᱠᱚᱜᱮ ᱡᱚᱦᱟᱨ᱾ ᱟᱹᱞᱤᱧ ᱤᱥᱟᱹᱞ ᱠᱩᱢᱟᱨ ᱢᱟᱨᱰᱤ᱾ ᱟᱹᱞᱤᱧᱟᱜ ᱱᱟᱣᱟ ᱤᱭᱩᱴᱩᱵᱽ ᱪᱮᱱᱮᱞ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧ ᱟᱨ ᱵᱟᱝ ᱵᱤᱞᱚᱢ ᱠᱟᱛᱮ ᱛᱮᱦᱮᱧᱟᱜ ᱵᱞᱚᱜ ᱫᱚᱵᱚ ᱥᱴᱟᱨᱴ ᱞᱮᱜᱮ᱾ ᱮᱦᱚᱵ ᱟᱵᱚ ᱱᱤᱛᱚᱜᱟᱜ ᱡᱟᱦᱟᱸ ᱥᱤᱡᱤᱱ ᱪᱟᱹᱞᱩ ᱠᱟᱱᱟ, ᱯᱷᱩᱴᱵᱚᱞ ᱣᱟᱨᱞᱰ ᱠᱟᱯ ᱠᱟᱛᱟᱨ 2022᱾ ᱱᱤᱛᱚᱜ ᱡᱟᱦᱟᱸ ᱜᱮᱢ ᱪᱟᱹᱞᱩ ᱞᱮᱱ ᱛᱟᱦᱮᱱ ᱦᱚᱞᱟ ᱧᱤᱫᱟᱹ ᱫᱷᱟᱹᱵᱤᱡ, ᱨᱟᱣᱩᱱᱰ ᱚᱯᱷ 16 ᱨᱮᱱᱟᱜ ᱞᱟᱥᱴ ᱢᱮᱪ ᱫᱚ ᱵᱟᱝᱟ, ᱜᱨᱩᱯ ᱨᱮᱱᱟᱜ ᱞᱟᱥᱴ ᱢᱮᱪ ᱠᱟᱱ ᱛᱟᱦᱮᱱ, ᱨᱟᱣᱩᱱᱰ ᱚᱯᱷ 16 ᱮᱦᱚᱵᱚᱜ ᱢᱟᱲᱟᱝ ᱨᱮᱱᱟᱜ᱾ ᱚᱱᱟ ᱪᱤᱠᱟᱹᱛᱮ ᱮᱴ ᱮ ᱴᱟᱭᱤᱢ ᱵᱟᱨᱭᱟ ᱠᱟᱛᱮ ᱢᱮᱪ ᱦᱩᱭᱩᱜ ᱠᱟᱱ ᱛᱟᱦᱮᱱ, ᱡᱮᱦᱮᱛᱩ ᱜᱨᱩᱯ ᱨᱮᱱᱟᱜ ᱞᱟᱥᱴ ᱢᱮᱪ ᱠᱟᱱᱟ ᱟᱨ ᱜᱨᱩᱯ ᱰᱤᱥᱟᱭᱰᱤᱝ ᱨᱮᱱᱟᱝ ᱢᱮᱪᱮᱥ ᱛᱟᱦᱮᱸ ᱞᱮᱱᱟ᱾ ᱢᱟᱱᱮ ᱜᱨᱩᱯ ᱨᱮᱱᱟᱝ ᱚᱠᱚᱭ ᱫᱚ ᱯᱷᱟᱥᱴ ᱟᱨ ᱥᱮᱠᱮᱱᱰ ᱯᱚᱡᱤᱥᱚᱱ ᱠᱤᱱ ᱦᱟᱛᱟᱣᱟ, ᱚᱱᱟ ᱞᱟᱹᱜᱤᱫ ᱛᱮ ᱚᱱᱟ ᱢᱮᱪ ᱪᱟᱹᱞᱩ ᱞᱮᱱ ᱛᱟᱦᱮᱸᱱ᱾ ᱚᱱᱟ ᱪᱤᱠᱟᱹᱛᱮ ᱥᱟᱭᱢᱟᱞᱴᱮᱱᱤᱭᱟᱥᱞᱤ ᱵᱟᱨᱭᱟ ᱠᱟᱛᱮ ᱢᱮᱪ ᱦᱩᱭᱩᱜ ᱠᱟᱱ ᱛᱟᱦᱮᱸᱱ᱾ ᱦᱚᱞᱟ ᱡᱟᱦᱟᱸᱭ ᱠᱚ ᱢᱮᱪ ᱠᱚᱯᱮ ᱧᱮᱞ ᱟᱠᱟᱫ ᱛᱟᱵᱚᱱᱟ, ᱩᱱᱠᱩ ᱠᱚ ᱯᱮ ᱴᱷᱤᱠᱟᱹ ᱫᱟᱲᱮᱭᱟᱜ ᱠᱟᱱᱟ ᱡᱮ ᱵᱟᱨᱭᱟ ᱢᱮᱪ ᱦᱩᱭ ᱞᱮᱱ ᱛᱟᱦᱮᱸᱱ ᱮᱛᱚᱦᱚᱵ ᱨᱮ, ᱡᱟᱦᱟᱸ ᱛᱟᱦᱮᱸ ᱞᱮᱱᱟ ᱥᱟᱣᱩᱛᱷ ᱠᱳᱨᱤᱭᱟ ᱵᱷᱟᱨᱥᱮᱥ ᱯᱚᱨᱛᱩᱜᱟᱞ ᱟᱨ ᱩᱨᱩᱜᱩᱭᱮ ᱵᱷᱟᱨᱥᱮᱥ ᱜᱟᱱᱟ᱾ ᱛᱚ ᱚᱱᱟ ᱢᱮᱪ ᱨᱮ ᱯᱨᱚᱛᱷᱚᱢ ᱢᱮᱪ ᱡᱟᱦᱟᱸ ᱥᱟᱣᱩᱛᱷ ᱠᱳᱨᱤᱭᱟ ᱵᱷᱟᱨᱥᱮᱥ ᱯᱚᱨᱛᱩᱜᱟᱞ ᱛᱟᱦᱮᱸ ᱞᱮᱱ ᱛᱟᱦᱮᱸᱱ, ᱚᱱᱟ ᱨᱮᱫᱚ ᱯᱩᱭᱞᱩ ᱨᱮ ᱯᱚᱨᱛᱩᱜᱟᱞ ᱯᱟᱥᱴᱟ ᱥᱮᱱ ᱠᱷᱚᱱ ᱜᱳᱞ ᱦᱩᱭ ᱞᱮᱱ ᱛᱟᱦᱮᱸᱱ 5 ᱢᱤᱱᱤᱴ ᱨᱮ᱾ ᱦᱚᱨᱛᱟ ᱡᱟᱦᱟᱸᱭ ᱯᱞᱮᱭᱟᱨ ᱠᱤᱱ ᱛᱟᱦᱮᱸ ᱞᱮᱱ ᱛᱟᱦᱮᱸᱱ, ᱩᱱᱠᱤᱱ ᱠᱤᱱ ᱜᱳᱞ ᱞᱮᱫ ᱛᱟᱦᱮᱸᱱ᱾ ᱤᱱᱟᱹ ᱛᱟᱭᱱᱚᱢ ᱛᱮ ᱥᱟᱣᱩᱛᱷ ᱠᱳᱨᱤᱭᱟ ᱵᱟᱣᱩᱱᱥ ᱵᱮᱠ ᱞᱮᱫ ᱛᱟᱦᱮᱸᱱ᱾ ᱠᱤᱢ 27 ᱢᱤᱱᱤᱴ ᱨᱮ ᱢᱤᱫᱴᱟᱝ ᱯᱷᱨᱤ ᱠᱤᱠ ᱡᱟᱦᱟᱸ ᱦᱩᱭ ᱞᱮᱱ ᱛᱟᱦᱮᱸᱱ, ᱚᱱᱟᱨᱮ ᱜᱳᱞᱠᱤᱯᱟᱨ ᱥᱟᱢᱟᱝ ᱨᱮ ᱵᱚᱞ ᱧᱩᱨ ᱞᱮᱱ ᱛᱟᱦᱮᱸᱱ, ᱚᱱᱟ ᱵᱚᱞ ᱟᱹᱰᱤ ᱪᱚᱨᱚᱠ ᱛᱮ ᱜᱳᱞ ᱯᱳᱥᱴ ᱛᱮᱠᱤᱱ ᱥᱚᱴ ᱞᱮᱫ ᱛᱟᱦᱮᱸᱱ ᱟᱨ ᱚᱱᱟ ᱜᱳᱞ ᱞᱮᱱ ᱛᱟᱦᱮᱸᱱ᱾ ᱥᱮᱠᱮᱱᱰ ᱦᱟᱯ ᱨᱮᱦᱚᱸ ᱢᱮᱪ ᱟᱹᱰᱤ ᱤᱱᱴᱮᱱᱥ ᱪᱟᱹᱞᱩᱭᱮᱱᱟ, ᱟᱹᱰᱤ ᱡᱳᱨᱥᱳᱨ ᱢᱮᱪ ᱦᱩᱭᱱᱟ᱾ ᱢᱮᱪ ᱨᱮᱱᱟᱝ 91st minute ᱨᱮ ᱡᱟᱦᱟᱸᱭ ᱫᱚ ᱵᱚᱱ ᱵᱟᱲᱟᱭᱟ ᱴᱚᱴᱮᱱᱦᱟᱢ ᱦᱚᱴᱥᱯᱩᱨ ᱠᱷᱚᱱ ᱠᱤᱱ ᱮᱱᱮᱡᱼᱟ, ᱦᱤᱭᱩᱝ ᱢᱤᱱ ᱥᱩᱱ, ᱦᱤᱭᱩᱝ ᱢᱤᱱ ᱥᱚᱱ, ᱡᱟᱦᱟᱸᱭ ᱫᱚ one of the finest striker, ᱩᱱᱠᱤᱱᱟᱜ ᱯᱟᱥ ᱛᱮ ᱠᱤᱱ ᱜᱳᱞ ᱠᱮᱜᱼᱟ ᱦᱩᱣᱟᱝ 91st minute ᱨᱮ᱾ ᱟᱨ ᱚᱱᱟ ᱜᱳᱞ ᱛᱮᱜᱮ ᱯᱚᱨᱛᱩᱜᱟᱞ ᱚᱱᱟ ᱴᱷᱟᱶ ᱨᱮ ᱥᱮᱴᱮᱨ ᱮᱱᱟᱭ, ᱡᱟᱦᱟᱸ ᱨᱮ ᱢᱤᱫᱴᱟᱝ ᱪᱟᱱᱥᱮᱥ ᱠᱨᱤᱭᱮᱴ ᱮᱱᱟ ᱡᱮ ᱩᱨᱩᱜᱩᱭᱮ ᱟᱨ ᱜᱷᱟᱱᱟ ᱨᱮᱱᱟᱜ ᱢᱮᱪ ᱨᱮ ᱥᱟᱞᱟᱜ ᱛᱮ ᱡᱟᱦᱟᱸᱭ ᱦᱩᱱᱟᱹᱝ ᱫᱟᱲᱮ ᱨᱮᱱᱟᱝ ᱛᱟᱦᱮᱸ ᱞᱮᱱ ᱛᱟᱦᱮᱸᱱ᱾ ᱟᱫᱚ ᱚᱱᱟ ᱚᱱᱠᱟ ᱦᱩᱭᱱᱟ ᱡᱮ ᱟᱹᱰᱤ ᱵᱮᱰ ᱞᱚᱠ ᱩᱨᱩᱜᱩᱭᱮ ᱨᱮᱱᱟᱝ, 2-0 ᱜᱳᱞ ᱛᱮ ᱫᱟᱲᱮᱭᱮᱱᱟ ᱠᱤᱱ ᱩᱨᱩᱜᱩᱭᱮ, ᱢᱮᱱᱠᱷᱟᱱ ᱚᱱᱟ ᱜᱨᱩᱯ ᱨᱮᱱᱟᱝ ᱥᱮᱠᱮᱱᱰ ᱯᱚᱡᱤᱥᱚᱱ ᱛᱮ ᱵᱟᱹᱠᱤᱱ ᱥᱮᱴᱮᱨ ᱫᱟᱲᱮᱭᱟᱫᱟ ᱰᱤᱭᱩ ᱴᱩ ᱜᱳᱞ ᱰᱤᱯᱷᱟᱨᱮᱱᱥ ᱦᱚᱸ ᱥᱮᱢ ᱜᱮ ᱛᱟᱦᱮᱱ, ᱢᱮᱱᱠᱷᱟᱱ ᱜᱳᱞ ᱮᱜᱮᱱᱥᱴ ᱫᱟ ᱴᱤᱢ᱾ ᱩᱨᱩᱜᱩᱭᱮ ᱨᱟᱣᱩᱱᱰ ᱚᱯᱷ 16 ᱥᱮᱴᱮᱨ ᱞᱟᱹᱜᱤᱫ ᱛᱮᱠᱷᱟᱱ ᱫᱚ ᱯᱩᱱᱭᱟᱹ ᱜᱳᱞ ᱨᱮᱱᱟᱝ ᱛᱟᱦᱮᱸ ᱞᱮᱱ ᱛᱟᱦᱮᱸᱫ, ᱢᱮᱱᱠᱷᱟᱱ ᱯᱩᱱᱭᱟᱹ ᱜᱳᱞ ᱵᱟᱝ ᱦᱩᱭ ᱫᱟᱲᱮᱭᱟᱫᱟ, ᱵᱟᱨᱭᱟ ᱜᱳᱞ ᱨᱮᱜᱮ ᱛᱟᱦᱮᱸᱭᱮᱱᱟ, ᱡᱟᱦᱟᱸ ᱠᱷᱟᱹᱛᱤᱨ ᱛᱮ ᱩᱨᱩᱜᱩᱭᱮ ᱨᱟᱣᱩᱱᱰ ᱚᱯᱷ 16 ᱠᱷᱚᱱ ᱵᱟᱫ ᱠᱤᱱ ᱧᱩᱨ ᱮᱱᱟ᱾ ᱚᱱᱟᱨᱮ ᱥᱟᱱᱟᱢ ᱠᱚᱜᱮᱧ ᱞᱟᱹᱭ ᱟᱵᱚᱱᱟ, ᱛᱤᱱ ᱡᱚᱠᱷᱟ 2010 ᱨᱮ ᱥᱟᱣᱩᱛᱷ ᱟᱯᱷᱨᱤᱠᱟ ᱨᱮ ᱯᱷᱩᱴᱵᱚᱞ ᱪᱟᱢᱯᱤᱭᱟᱱᱥᱤᱯ ᱦᱩᱭ ᱞᱮᱱ ᱛᱟᱦᱮᱸᱫ ᱯᱷᱤᱯᱟ ᱣᱟᱨᱞᱰ ᱠᱟᱯ ᱨᱮᱱᱟᱝ, ᱚᱱᱟᱨᱮ ᱜᱷᱟᱱᱟ ᱯᱟᱥᱴᱟ ᱥᱮᱱ ᱠᱷᱚᱱ ᱢᱤᱫᱴᱟᱝ ᱯᱮᱱᱟᱞᱴᱤ ᱠᱤᱠ ᱠᱚ ᱧᱟᱢ ᱞᱮᱫ ᱛᱟᱦᱮᱸᱫ᱾ ᱚᱱᱟᱨᱮ ᱟᱥᱚᱢᱚᱭ ᱜᱮᱭᱟᱱ ᱛᱟᱹᱠᱤᱱ ᱠᱤᱱ ᱥᱚᱴ ᱞᱮᱫ ᱛᱟᱦᱮᱸᱫ, ᱥᱚᱴ ᱟᱜ ᱢᱤᱫᱴᱟᱝ ᱛᱟᱦᱮᱸ ᱞᱮᱱ ᱛᱟᱦᱮᱸᱫ, ᱢᱮᱱᱠᱷᱟᱱ ᱚᱱᱟᱨᱮ ᱞᱩᱭᱤᱥ ᱥᱩᱣᱟᱨᱮᱡᱽ ᱛᱟᱹᱠᱤᱱ ᱮᱠᱫᱚᱢ ᱜᱳᱞ ᱞᱟᱭᱤᱱ ᱪᱮᱛᱟᱱ ᱨᱮ ᱦᱮᱡ ᱠᱟᱛᱮ ᱛᱤ ᱛᱮᱠᱤᱱ ᱫᱟᱨᱟᱢ ᱞᱮᱫ ᱛᱟᱦᱮᱸᱫ᱾ ᱟᱨ ᱚᱱᱟ ᱢᱮᱪ ᱨᱮ ᱞᱩᱭᱤᱥ ᱥᱩᱣᱟᱨᱮᱡᱽ ᱫᱚ ᱨᱮᱰ ᱠᱟᱨᱰ ᱠᱚ ᱮᱢᱟᱫᱮ ᱛᱟᱦᱮᱸᱫ᱾ ᱮᱱᱛᱮ ᱨᱮᱦᱚᱸ ᱛᱮᱦᱮᱧ ᱚᱱᱟ ᱫᱤᱱ ᱨᱮᱱᱟᱜ ᱩᱭᱦᱟᱹᱨ ᱞᱩᱭᱤᱥ ᱥᱩᱣᱟᱨᱮᱡᱽ ᱛᱤᱠᱤᱱᱟᱜ ᱢᱚᱱᱮ ᱵᱷᱤᱛᱤᱨ ᱨᱮ ᱛᱟᱦᱮᱸᱭᱮᱱᱟ ᱡᱮ ᱵᱟᱝᱟ, ᱩᱱ ᱦᱤᱞᱳᱜᱟᱜ ᱡᱟᱦᱟᱸ ᱵᱷᱩᱞ ᱛᱟᱦᱮᱸ ᱞᱮᱱ ᱛᱟᱦᱮᱸᱫ, ᱛᱮᱦᱮᱧ ᱦᱚᱸ ᱯᱟᱪᱷᱮ ᱚᱱᱟ ᱨᱮᱱᱟᱝ ᱨᱤᱵᱷᱮᱧᱡᱽ, ᱢᱤᱫᱴᱟᱝ ᱯᱨᱚᱛᱤᱥᱳᱫᱷ ᱜᱷᱟᱱᱟ ᱴᱤᱢᱮ ᱤᱫᱤ ᱠᱮᱜᱼᱟ, ᱡᱮ ᱵᱟ ᱡᱟᱹᱥᱛᱤ ᱵᱟᱭ ᱜᱳᱞ ᱦᱚᱪᱚᱣᱟᱜ ᱞᱮᱭᱟ᱾ ᱡᱩᱫᱤ ᱦᱚᱸ ᱩᱱᱠᱩ ᱴᱤᱢ ᱚᱱᱟ ᱠᱚ ᱦᱟᱨᱟᱣᱮᱱ ᱜᱮᱭᱟ, ᱮᱱᱛᱮ ᱨᱮᱦᱚᱸ ᱟᱠᱚᱣᱟᱜ ᱢᱚᱱᱮ ᱵᱷᱤᱛᱨᱤ ᱨᱮ ᱢᱤᱫᱴᱟᱝ ᱛᱟᱦᱮᱸ ᱞᱮᱱᱟ ᱡᱮ ᱡᱩᱫᱤ ᱟᱞᱮ ᱵᱟᱝᱞᱮ ᱥᱮᱱ ᱫᱟᱲᱮᱭᱟᱜ ᱠᱟᱱᱟ ᱨᱟᱣᱩᱱᱰ ᱚᱯᱷ 16 ᱛᱮ, ᱮᱱᱠᱷᱟᱱ ᱟᱯᱮ ᱦᱚᱸ ᱵᱟᱝᱞᱮ ᱥᱮᱱ ᱦᱚᱪᱚ ᱟᱯᱮᱭᱟ᱾ ᱚᱱᱠᱟ ᱞᱮᱠᱟᱱᱟᱜ ᱢᱤᱫᱴᱟᱝ ᱠᱟᱛᱷᱟ ᱦᱩᱭᱱᱟ, ᱟᱹᱰᱤ ᱦᱟᱦᱟᱲᱟ ᱨᱮᱱᱟᱜ ᱢᱤᱫᱴᱟᱝ ᱠᱟᱛᱷᱟ᱾ ᱡᱟᱦᱳᱠ, ᱚᱱᱠᱟᱛᱮ ᱚᱱᱟ ᱯᱩᱭᱞᱩ ᱢᱮᱪ ᱩᱱᱟᱹᱜ ᱨᱟᱹᱥᱠᱟᱹ ᱦᱩᱭᱱᱟ, ᱟᱨ ᱢᱩᱪᱟᱹᱫ ᱨᱮ south Korea second place team ᱛᱮᱠᱤᱱ ᱪᱟᱞᱟᱣᱮᱱᱟ, ᱟᱨ ᱚᱱᱟ ᱥᱮᱠᱮᱱᱰ ᱯᱞᱮᱥ ᱵᱤᱫᱟᱹᱞ ᱛᱮᱜᱮ ᱨᱟᱣᱩᱱᱰ ᱚᱯᱷ 16 ᱨᱮ ᱩᱱᱠᱤᱱ ᱡᱟᱭᱜᱟ ᱠᱤᱱ ᱧᱟᱢ ᱠᱮᱜᱼᱟ᱾ ᱟᱹᱰᱤ ᱟᱹᱰᱤ ᱥᱟᱨᱦᱟᱣ ᱡᱚᱛᱚ ᱮᱥᱤᱭᱟᱱ ᱴᱤᱢ ᱠᱚ ᱡᱟᱦᱟᱸ ᱛᱤᱱᱟᱹᱜ ᱠᱚ ᱠᱳᱣᱟᱞᱤᱯᱷᱟᱭ ᱟᱠᱟᱫᱼᱟ, ᱚᱥᱴᱨᱮᱞᱤᱭᱟ, ᱤᱱᱟᱹ ᱛᱟᱭᱱᱚᱢ ᱡᱟᱯᱟᱱ, ᱤᱱᱟᱹ ᱛᱟᱭᱱᱚᱢ ᱥᱟᱣᱩᱛᱷ ᱠᱳᱨᱤᱭᱟ᱾ ᱱᱚᱣᱟ ᱫᱚ first time in the history of football World Cup The three team have been qualified for the round of 16. ᱟᱹᱰᱤ ᱟᱹᱰᱤ ᱢᱤᱫᱴᱟᱝ ᱨᱟᱹᱥᱠᱟᱹ ᱨᱮᱱᱟᱜ ᱠᱷᱚᱵᱚᱨ᱾ ᱟᱹᱰᱤ ᱦᱟᱨᱰ ᱞᱟᱠ ᱛᱟᱦᱮᱸ ᱞᱮᱱ ᱛᱟᱦᱮᱸᱫ ᱤᱨᱟᱱ ᱟᱨ ᱥᱟᱣᱫᱤ ᱟᱨᱚᱵ ᱞᱟᱹᱜᱤᱫ ᱛᱮ᱾ ᱚᱱᱟ ᱡᱩᱫᱤ ᱡᱟᱦᱟᱸᱭ ᱠᱚ ᱚᱱᱟ ᱢᱮᱪ ᱠᱚ ᱧᱮᱞ ᱟᱠᱟᱫ ᱛᱟᱦᱮᱸᱱ, ᱩᱱᱠᱩ ᱠᱚ ᱴᱷᱤᱠᱟᱹ ᱫᱟᱲᱮᱭᱟᱜ ᱠᱟᱱ ᱛᱟᱦᱮᱸᱱ, ᱯᱷᱟᱨᱥᱴ ᱢᱮᱪ ᱨᱮ ᱥᱟᱣᱫᱤ ᱟᱨᱮᱵᱤᱭᱟ ᱪᱮᱫ ᱞᱮᱠᱟ ᱟᱨᱡᱮᱱᱴᱤᱱᱟ ᱠᱮ 2-1 ᱛᱮ ᱦᱟᱨᱟ ᱞᱮᱫᱮ ᱛᱟᱦᱮᱸᱱ᱾ ᱩᱱᱤᱭᱟᱜ ᱢᱤᱫᱴᱟᱝ ᱟᱹᱰᱤ ᱢᱟᱨᱟᱝ ᱪᱟᱱᱥᱮᱥ ᱛᱟᱦᱮᱸ ᱞᱮᱱ ᱛᱟᱦᱮᱸᱱ ᱨᱟᱣᱩᱱᱰ ᱚᱯᱷ 16 ᱪᱟᱞᱟᱜ ᱞᱟᱹᱜᱤᱫ ᱛᱮ᱾ ᱢᱮᱱᱠᱷᱟᱱ ᱵᱮᱰ ᱞᱟᱠ, ᱱᱮᱠᱥᱴ ᱡᱮ ᱵᱟᱨᱭᱟ ᱢᱮᱪ ᱦᱩᱭᱱᱟ, ᱵᱟᱱᱟᱨ ᱡᱟᱠ ᱢᱮᱪ ᱨᱮ ᱥᱟᱣᱫᱤ ᱟᱨᱮᱵᱤᱭᱟ ᱦᱟᱨᱟᱭᱮᱱᱟ᱾ ᱤᱨᱟᱱᱟᱜ ᱦᱚᱸ ᱚᱱᱠᱟᱜᱮ ᱯᱨᱚᱛᱷᱚᱢ ᱢᱮᱪ ᱨᱮ ᱤᱝᱞᱮᱱᱰ ᱥᱟᱞᱟᱜ ᱠᱤᱱ ᱦᱟᱨᱟ ᱞᱮᱱ ᱛᱟᱦᱮᱸᱱ, ᱢᱮᱱᱠᱷᱟᱱ ᱱᱮᱠᱥᱴ ᱢᱮᱪ ᱨᱮ ᱵᱟᱣᱩᱱᱥ ᱵᱮᱠ ᱠᱟᱛᱮ ᱣᱮᱞᱥ ᱠᱤᱱ ᱦᱟᱨᱟ ᱞᱮᱫᱮᱭᱟ᱾ ᱮᱱᱠᱷᱟᱱ ᱛᱷᱟᱨᱰ ᱢᱮᱪ ᱡᱟᱦᱟᱸ ᱦᱩᱭᱱᱟ, ᱚᱱᱟᱨᱮ ᱵᱟᱝ ᱜᱳᱞ ᱫᱟᱲᱮᱭᱟᱱ ᱠᱷᱟᱹᱛᱤᱨ ᱛᱮ ᱟᱹᱰᱤ ᱟᱹᱰᱤ ᱫᱩᱠ ᱥᱟᱛᱞᱟᱜ ᱛᱮ ᱩᱱᱠᱤᱱ ᱦᱚᱸ ᱜᱨᱩᱯ ᱥᱴᱮᱡᱽ ᱠᱷᱚᱱ ᱵᱟᱦᱨᱮ ᱛᱮ ᱪᱟᱞᱟᱜ ᱦᱩᱭᱩᱜ ᱠᱤᱱᱟ᱾ ᱛᱚᱵᱮ ᱡᱟᱦᱟᱸ ᱠᱟᱱ ᱜᱮ, ᱦᱚᱞᱟ ᱡᱟᱦᱟᱸ ᱥᱮᱠᱮᱱᱰ ᱢᱮᱪ ᱛᱟᱦᱮᱸ ᱞᱮᱱ ᱛᱟᱦᱮᱸᱫ, ᱢᱟᱱᱮ ᱫᱚ ᱥᱮᱠᱮᱱᱰ ᱴᱟᱭᱤᱢ ᱨᱮ ᱡᱟᱦᱟᱸ ᱥᱟᱭᱢᱟᱞᱴᱮᱱᱤᱭᱟᱥᱞᱤ ᱵᱟᱨᱭᱟ ᱢᱮᱪ ᱦᱩᱭᱩᱜ ᱠᱟᱱ ᱛᱟᱦᱮᱸᱫ ᱧᱤᱫᱟᱹ 12:30 ᱵᱟᱡᱮ, ᱚᱱᱟ ᱨᱮᱫᱚ ᱠᱚ ᱧᱟᱯᱟᱢ ᱞᱮᱱ ᱛᱟᱦᱮᱸᱫ ᱠᱟᱢᱮᱨᱩᱱ ᱟᱨ ᱵᱨᱟᱡᱤᱞ᱾ ᱚᱱᱟ ᱨᱮᱫᱚ ᱠᱤᱱ ᱧᱟᱯᱟᱢ ᱞᱮᱱᱟ ᱠᱟᱢᱮᱨᱩᱱ ᱟᱨ ᱵᱨᱟᱡᱤᱞ ᱟᱨ ᱥᱟᱨᱵᱤᱭᱟ ᱟᱨ ᱥᱩᱭᱡᱟᱨᱞᱮᱱᱰ᱾ ᱠᱮᱢᱮᱨᱩᱱ ᱟᱨ ᱵᱨᱟᱡᱤᱞ ᱫᱚᱠᱤᱱ ᱧᱟᱯᱟᱢ ᱞᱮᱱᱟ ᱞᱩᱥᱮᱞ ᱥᱴᱮᱰᱤᱭᱟᱢ ᱨᱮ᱾ ᱥᱟᱨᱵᱤᱭᱟ ᱟᱨ ᱥᱩᱭᱡᱟᱨᱞᱮᱱᱰ ᱫᱚ ᱥᱴᱮᱰᱤᱭᱟᱢ 974 ᱨᱟᱥ ᱟᱵᱩ ᱟᱵᱫᱳ, ᱚᱱᱟ ᱨᱮᱠᱤᱱ ᱧᱟᱯᱟᱢ ᱞᱮᱱᱟ᱾ ᱟᱹᱰᱤ ᱦᱟᱦᱟᱲᱟ ᱨᱮᱱᱟᱜ ᱠᱟᱛᱷᱟ, ᱯᱷᱟᱭᱤᱵᱷ ᱴᱟᱭᱤᱢ ᱣᱟᱨᱞᱰ ᱪᱟᱢᱯᱤᱭᱟᱱᱥ ᱵᱨᱟᱡᱤᱞ ᱠᱮ 1-0 ᱜᱳᱞ ᱨᱮ ᱦᱟᱨᱟᱣ ᱠᱮᱫᱮᱭᱟᱭ ᱠᱟᱢᱮᱨᱩᱱ, ᱫᱟ ᱵᱞᱟᱠ ᱞᱟᱭᱚᱱ᱾ 92nd minute ᱨᱮ ᱠᱤᱱ ᱜᱳᱞ ᱠᱮᱫᱟ ᱵᱷᱤᱱᱥᱮᱱᱴ ᱟᱵᱩᱵᱟᱠᱟᱨ, ᱫᱟ ᱯᱷᱚᱨᱣᱟᱨᱰ᱾ ᱡᱟᱦᱟᱸᱭ ᱠᱚ ᱦᱚᱞᱟᱱᱟᱜ ᱢᱮᱪ ᱯᱮ ᱧᱮᱞ ᱠᱮᱜᱼᱟ, ᱩᱱᱤ ᱯᱮ ᱴᱷᱤᱠᱟᱹ ᱫᱟᱲᱮᱭᱟᱫᱟ ᱵᱷᱤᱱᱥᱮᱱᱴ ᱟᱵᱩᱵᱟᱠᱟᱨ, ᱣᱟᱴ ᱮ ᱯᱨᱚᱞᱤᱯᱷᱤᱠ ᱥᱴᱨᱟᱭᱠᱟᱨ᱾ ᱪᱮᱫ ᱞᱮᱠᱟᱱ ᱢᱤᱫᱴᱟᱝ ᱠᱨᱚᱥ ᱛᱮ ᱦᱮᱡ ᱠᱟᱛᱮ ᱩᱱᱟᱹᱜ ᱱᱟᱯᱟᱭ ᱛᱮᱠᱤᱱ ᱦᱮᱰ ᱠᱮᱜᱼᱟ, ᱟᱨ ᱚᱱᱟ ᱮᱠᱫᱚᱢ ᱜᱳᱞᱠᱤᱯᱟᱨ ᱨᱮᱱᱟᱝ ᱞᱮᱸᱜᱟ ᱯᱟᱥᱴᱟ ᱨᱮᱱᱟᱝ ᱴᱷᱤᱠ ᱮᱠᱫᱚᱢ ᱯᱳᱥᱴ ᱨᱮᱱᱟᱝ ᱢᱩᱪᱟᱹᱫ ᱨᱮ, ᱚᱱᱟ ᱡᱟᱦᱟᱸ ᱨᱮᱠᱤ ᱜᱳᱞᱠᱤᱯᱟᱨ ᱥᱟᱵ ᱨᱮᱱᱟᱝ ᱠᱳᱱᱳ ᱥᱩᱡᱳᱜᱽ ᱜᱮ ᱵᱟᱝ ᱛᱟᱦᱮᱸ ᱞᱮᱱ ᱛᱟᱦᱮᱸᱫ, ᱪᱟᱱᱥ ᱜᱮ ᱵᱟᱝ ᱛᱟᱦᱮᱸ ᱞᱮᱱ ᱛᱟᱦᱮᱸᱫ, ᱚᱱᱠᱟᱱ ᱞᱮᱠᱟᱱ ᱴᱷᱟᱶ ᱨᱮᱠᱤᱱ ᱦᱮᱰ ᱜᱳᱞ ᱠᱮᱜᱼᱟ᱾ ᱦᱮᱰ ᱜᱳᱞ ᱥᱟᱶᱛᱮ ᱩᱱᱟᱹᱜ ᱠᱤᱱ ᱨᱟᱹᱥᱠᱟᱹᱭᱮᱱᱟ ᱡᱮ ᱟᱹᱠᱤᱱᱟᱜ ᱡᱟᱦᱟᱸ ᱡᱟᱹᱨᱥᱤ ᱛᱟᱦᱮᱸ ᱞᱮᱱ ᱛᱟᱦᱮᱸᱫ, ᱚᱱᱟ ᱠᱚᱦᱚᱸ ᱠᱤᱱ ᱛᱩᱫ ᱠᱟᱛᱮ ᱡᱟᱦᱟᱸᱭ ᱯᱷᱮᱱᱥ ᱠᱚᱠᱚ ᱛᱟᱦᱮᱸ ᱞᱮᱱ ᱛᱟᱦᱮᱸᱫ, ᱚᱱᱠᱟᱱ ᱥᱟᱯᱳᱨᱴ ᱥᱮᱱ ᱨᱮ ᱱᱚᱣᱟ ᱠᱤᱱ ᱫᱮᱠᱷᱟᱣ ᱞᱮᱫ ᱛᱟᱦᱮᱸᱫ᱾ ᱚᱱᱟ ᱵᱤᱫᱟᱹᱞ ᱛᱮ ᱩᱱᱠᱤᱱ ᱫᱚᱥᱟᱨ ᱵᱟᱨ ᱛᱮ ᱢᱮᱪ ᱨᱮ ᱤᱭᱮᱞᱳ ᱠᱟᱨᱰ ᱠᱤᱱ ᱧᱟᱢ ᱠᱮᱜᱼᱟ᱾ ᱚᱱᱟ ᱥᱟᱶᱛᱮ ᱚᱱᱟ ᱵᱟᱨᱭᱟ ᱤᱭᱮᱞᱳ ᱨᱮᱰ ᱠᱟᱨᱰ ᱛᱮ ᱵᱚᱫᱚᱞᱮᱱᱟ᱾ ᱨᱮᱰ ᱠᱟᱨᱰ ᱵᱚᱫᱚᱞ ᱥᱟᱶ ᱛᱮᱜᱮ ᱩᱱᱠᱤᱱ ᱢᱟᱴᱷ ᱠᱤᱱ ᱵᱟᱹᱜᱤ ᱠᱮᱜᱼᱟ᱾ ᱮᱱᱛᱮ ᱨᱮᱦᱚᱸ ᱚᱱᱟ ᱢᱚᱱᱮ ᱨᱮ ᱠᱟᱹᱴᱤᱡ ᱪᱩᱞᱩᱝ ᱦᱚᱸ ᱫᱩᱠ ᱵᱟᱝ ᱛᱟᱦᱮᱸ ᱞᱮᱱ ᱛᱟᱹᱠᱤᱱᱟ ᱵᱷᱤᱱᱥᱮᱱᱴ ᱟᱵᱩᱵᱟᱠᱟᱨ᱾ ᱡᱚᱛᱚ ᱦᱚᱲ ᱵᱚ ᱩᱭᱦᱟᱹᱨ ᱠᱤᱱᱟ ᱠᱟᱢᱮᱨᱩᱱ ᱨᱤᱱ ᱩᱱᱠᱤᱱ 10 ᱱᱚᱢᱵᱚᱨ ᱡᱟᱹᱨᱥᱤ ᱨᱮᱠᱤᱱ ᱦᱚᱨᱚᱜ ᱞᱮᱫ ᱛᱟᱦᱮᱸᱱ ᱵᱷᱤᱱᱥᱮᱱᱴ ᱟᱵᱩᱵᱟᱠᱟᱨ᱾ ᱚᱱᱟ ᱟᱹᱠᱤᱱᱟᱜ ᱜᱳᱞ ᱵᱤᱫᱟᱹᱞ ᱛᱮᱜᱮ ᱦᱚᱞᱟ ᱠᱟᱢᱮᱨᱩᱱ ᱢᱚᱬᱮ ᱫᱷᱟᱣ ᱨᱤᱱᱤᱡ ᱪᱟᱢᱯᱤᱭᱟᱱ ᱵᱨᱟᱡᱤᱞ ᱠᱮ 1-0 ᱜᱳᱞ ᱛᱮ ᱦᱟᱨᱟᱣ ᱠᱮᱫᱮᱭᱟᱭ᱾ ᱫᱚᱥᱟᱨ ᱢᱮᱪ ᱦᱚᱸ ᱚᱱᱠᱟᱜᱮ ᱟᱹᱰᱤ ᱪᱚᱨᱚᱠ ᱛᱮ ᱦᱩᱭᱱᱟ᱾ ᱥᱟᱨᱵᱤᱭᱟ ᱟᱨ ᱥᱩᱭᱡᱟᱨᱞᱮᱱᱰ, ᱥᱟᱨᱵᱤ ᱟᱨ ᱥᱩᱭᱡᱟᱨᱞᱮᱱᱰ ᱵᱟᱱᱟᱨ ᱡᱟᱠ ᱤᱭᱩᱨᱳᱯᱤᱭᱟᱱ ᱠᱟᱱᱴᱨᱤ ᱨᱤᱱ ᱴᱤᱢ, ᱚᱱᱟ ᱦᱚᱸ ᱟᱹᱰᱤ ᱡᱳᱨᱥᱳᱨ ᱛᱮ ᱢᱮᱪ ᱦᱩᱭᱱᱟ᱾ ᱥᱠᱳᱨ ᱞᱟᱭᱤᱱ ᱛᱟᱦᱮᱸᱭᱮᱱᱟ ᱥᱟᱨᱵᱤᱭᱟ 2, ᱥᱩᱭᱡᱟᱨᱞᱮᱱᱰ 3᱾ ᱯᱳᱭᱞᱳ ᱫᱚ ᱥᱟᱨᱵᱤᱭᱟ ᱟᱨ ᱥᱩᱭᱡᱟᱨᱞᱮᱱᱰ ᱯᱟᱥᱴᱟ ᱥᱮᱱ ᱠᱷᱚᱱ ᱡᱟᱦᱟᱸᱭ ᱠᱚ ᱜᱳᱞ ᱞᱮᱫ ᱛᱟᱦᱮᱸᱱ, ᱩᱱᱠᱩ ᱠᱚᱣᱟᱜ ᱧᱩᱛᱩᱢ ᱤᱧ ᱞᱟᱹᱭ ᱟᱵᱚᱱ ᱠᱟᱱᱟ᱾ ᱯᱨᱚᱛᱷᱚᱢ ᱫᱚ ᱥᱩᱭᱡᱟᱨᱞᱮᱱᱰ ᱜᱳᱞ ᱠᱮᱜᱼᱟ ᱡᱟᱰᱟᱱ ᱥᱟᱠᱤᱨᱤ᱾ ᱡᱟᱦᱟᱸᱭ ᱠᱚ ᱵᱚᱱ ᱧᱮᱞ ᱟᱠᱟᱫ ᱠᱤᱱᱟ, ᱡᱟᱰᱟᱱ ᱥᱟᱠᱤᱨᱤ ᱡᱟᱦᱟᱸ ᱛᱤᱱᱟᱹᱜ ᱟᱹᱠᱤᱱᱟᱜ ᱯᱷᱤᱡᱤᱠ, ᱡᱟᱦᱟᱸ ᱛᱤᱱᱟᱹᱜ ᱦᱚᱲᱢᱚ ᱨᱮᱱᱟᱜ ᱫᱟᱲᱮ, ᱚᱱᱟ ᱞᱮᱯᱷᱴ ᱯᱷᱩᱴᱟᱨ ᱯᱞᱮᱭᱟᱨ, ᱚᱱᱟ ᱨᱮᱱᱟᱜ ᱢᱤᱫᱴᱟᱝ ᱠᱟᱢᱟᱞ ᱠᱤᱱ ᱫᱮᱠᱷᱟᱣ ᱞᱮᱫ ᱛᱟᱦᱮᱸᱱ ᱡᱟᱰᱟᱱ ᱥᱟᱠᱤᱨᱤ᱾ 20 ᱢᱤᱱᱤᱴ ᱨᱮᱠᱤᱱ ᱜᱳᱞ ᱞᱮᱫ ᱛᱟᱦᱮᱸᱱ᱾ ᱴᱷᱤᱠ 26 ᱢᱤᱱᱤᱴ ᱛᱮ ᱟᱞᱮᱠᱡᱟᱱᱰᱟᱨ ᱢᱤᱛᱨᱳᱵᱷᱤᱪ ᱥᱟᱨᱵᱤᱭᱟ ᱯᱟᱥᱴᱟ ᱥᱮᱱ ᱠᱷᱚᱱ ᱜᱳᱞ ᱨᱩᱣᱟᱹᱲ ᱠᱮᱜᱼᱟ, ᱡᱟᱦᱟᱸ ᱨᱮ ᱥᱠᱳᱨ ᱞᱟᱭᱤᱱ 1-1 ᱮᱱᱟ᱾ ᱤᱱᱟᱹ ᱛᱟᱭᱱᱚᱢ ᱛᱮ ᱠᱷᱟᱱ ᱜᱮ ᱡᱩᱵᱷᱮᱱᱴᱟᱥ ᱨᱤᱱ ᱥᱴᱨᱟᱭᱠᱟᱨ ᱱᱤᱛᱚᱜ ᱠᱤᱱ ᱮᱱᱮᱡ ᱠᱟᱱᱟ ᱫᱩᱥᱟᱱ ᱵᱞᱟᱦᱳᱵᱷᱤᱪ᱾ ᱡᱟᱦᱟᱸᱭ ᱠᱚ ᱤᱴᱟᱞᱤᱭᱟᱱ ᱯᱷᱩᱴᱵᱚᱞ ᱵᱚ ᱯᱷᱚᱞᱳ ᱧᱚᱜᱮᱫ ᱠᱤᱱᱟ, ᱧᱮᱞᱮᱫ ᱠᱤᱱᱟ ᱵᱚ, ᱫᱩᱥᱟᱱ ᱵᱞᱟᱦᱳᱵᱷᱤᱪ ᱡᱩᱵᱷᱮᱱᱴᱟᱥ ᱠᱷᱚᱱ ᱠᱤᱱ ᱮᱱᱮᱡᱟ ᱠᱞᱟᱵ ᱯᱷᱩᱴᱵᱚᱞ ᱴᱤᱢ᱾ ᱩᱱᱠᱤᱱ 35 ᱢᱤᱱᱤᱴ ᱨᱮᱠᱤᱱ ᱜᱳᱞ ᱨᱩᱣᱟᱹᱲ ᱠᱮᱜᱼᱟ ᱥᱟᱨᱵᱤᱭᱟ ᱯᱟᱥᱴᱟ ᱥᱮᱱ ᱠᱷᱚᱱ᱾ 2-1 ᱮᱱᱟ ᱥᱠᱳᱨ ᱞᱟᱭᱤᱱ᱾ ᱟᱨ ᱴᱷᱤᱠ ᱦᱟᱯ ᱴᱟᱭᱤᱢ ᱨᱮᱱᱟᱜ ᱢᱟᱲᱟᱝ ᱨᱮ ᱮᱢᱵᱳᱞᱳ ᱛᱤᱠᱤᱱ, ᱮᱢᱵᱳᱞᱳ ᱡᱟᱦᱟᱸᱭ ᱫᱚ ᱢᱩᱬᱩᱫ ᱫᱚ ᱟᱯᱷᱨᱤᱠᱟ ᱨᱮᱱ ᱠᱟᱱ ᱛᱟᱦᱮᱸᱱ ᱠᱤᱱ, ᱩᱱᱠᱤᱱ ᱨᱮᱱ ᱵᱟᱵᱟ ᱥᱩᱭᱡᱟᱨᱞᱮᱱᱰ ᱛᱮ ᱤᱢᱤᱜᱨᱮᱥᱚᱱ ᱛᱮ ᱪᱟᱞᱟᱣ ᱠᱟᱛᱮ ᱚᱸᱰᱮᱱᱟᱜ ᱥᱤᱴᱤᱡᱮᱱᱥᱤᱯ ᱤᱫᱤ ᱠᱟᱛᱮ ᱟᱹᱠᱤᱱᱤᱡ ᱦᱚᱯᱚᱱ ᱡᱟᱦᱟᱸᱭ ᱮᱢᱵᱳᱞᱳ ᱥᱩᱭᱡᱟᱨᱞᱮᱱᱰ ᱯᱟᱥᱴᱟ ᱥᱮᱱ ᱠᱷᱚᱱ ᱠᱤᱱ ᱮᱱᱮᱡ ᱠᱟᱱᱟ, ᱩᱱᱠᱤᱱ ᱠᱤᱱ ᱜᱳᱞ ᱨᱩᱣᱟᱹᱲ ᱠᱮᱜᱼᱟ᱾ ᱥᱠᱳᱨ ᱞᱟᱭᱤᱱ ᱦᱩᱭᱱᱟ 2-2᱾ ᱟᱹᱰᱤ ᱮᱠᱫᱚᱢ ᱨᱚᱢᱟᱡᱽ ᱵᱷᱟᱨᱟ ᱚᱱᱟ ᱢᱮᱪ ᱛᱟᱦᱮᱸ ᱞᱮᱱ ᱛᱟᱦᱮᱸᱱ᱾ ᱫᱚᱥᱟᱨ ᱥᱮᱠᱮᱱᱰ ᱛᱮ ᱡᱟᱦᱟᱸ ᱦᱟᱯᱷ ᱴᱟᱭᱤᱢ ᱛᱟᱭᱱᱚᱢ ᱡᱟᱦᱟᱸ ᱢᱮᱪ ᱥᱴᱟᱨᱴ ᱮᱱᱟ, ᱚᱱᱟ ᱯᱚᱨᱮ ᱯᱚᱨᱮ ᱠᱷᱟᱱ ᱫᱚ ᱛᱷᱨᱤᱞᱟᱨ, ᱮᱠᱫᱚᱢ ᱫᱟᱲᱮ ᱨᱮᱱᱟᱝ ᱵᱤᱡᱚᱭ ᱥᱩᱪᱚᱠ ᱡᱟᱦᱟᱸ ᱜᱳᱞ ᱠᱤᱱ ᱥᱠᱳᱨ ᱠᱮᱜᱼᱟ 48 ᱢᱤᱱᱤᱴᱥ ᱨᱮ, ᱟᱨ ᱚᱱᱟᱜᱮ ᱟᱯ ᱴᱩ ᱛᱟᱦᱮᱸᱭᱮᱱᱟ ᱢᱮᱪ ᱨᱮᱱᱟᱝ ᱢᱩᱪᱟᱹᱫ ᱫᱷᱟᱹᱵᱤᱡ ᱛᱮ᱾ ᱚᱱᱟ ᱢᱮᱪ ᱩᱱᱟᱹᱜ ᱤᱱᱴᱮᱱᱥ ᱛᱟᱦᱮᱸ ᱞᱮᱱᱟ, ᱩᱱᱟᱹᱜ ᱦᱤᱴᱮᱰ ᱛᱟᱦᱮᱸ ᱞᱮᱱᱟ, ᱯᱞᱮᱭᱟᱨᱥ ᱠᱚ ᱵᱷᱤᱛᱨᱤ ᱨᱮ ᱟᱨᱜᱩᱢᱮᱱᱴ, ᱯᱞᱮᱭᱟᱨᱥ ᱠᱚ ᱵᱷᱤᱛᱨᱤ ᱨᱮ ᱜᱷᱚᱢᱟᱜᱷᱚᱴ, ᱢᱤᱫᱴᱟᱝ ᱚᱱᱟ ᱡᱳᱥ ᱵᱷᱚᱨᱟ ᱢᱤᱫᱴᱟᱝ ᱟᱨᱜᱩᱢᱮᱱᱴ ᱥᱟᱞᱟᱜ ᱛᱮ ᱛᱤ ᱛᱤ ᱥᱟᱯᱟᱵ ᱚᱱᱠᱟᱱ ᱞᱮᱠᱟᱱ ᱫᱷᱟᱹᱵᱤᱡ ᱦᱚᱸ ᱥᱤᱪᱩᱭᱮᱥᱚᱱ ᱥᱮᱴᱮᱨ ᱜᱚᱫ ᱞᱮᱱ ᱛᱟᱦᱮᱸᱫ᱾ ᱚᱱᱟᱛᱮ ᱟᱹᱰᱤᱜᱟᱱ ᱯᱞᱮᱭᱟᱨᱥ ᱚᱱᱟᱨᱮ ᱤᱭᱮᱞᱳ ᱠᱟᱨᱰ ᱦᱚᱸ ᱨᱮᱯᱷᱨᱤ ᱫᱮᱠᱷᱟᱣ ᱛᱮ ᱦᱩᱭᱮᱫ ᱠᱤᱱᱟ᱾ ᱡᱮᱦᱮᱛᱩ ᱚᱱᱟ ᱢᱮᱪ ᱨᱮ ᱚᱱᱠᱟᱱ ᱥᱤᱪᱩᱭᱮᱥᱚᱱ ᱛᱟᱦᱮᱸ ᱞᱮᱱᱟ, ᱡᱟᱦᱟᱸᱭ ᱜᱮ ᱫᱟᱲᱮᱭᱟᱜᱼᱟᱭ, ᱡᱟᱦᱟᱸᱭ ᱜᱮ ᱫᱟᱲᱮᱭᱟᱜᱼᱟᱭ ᱚᱱᱟ ᱢᱮᱪ ᱨᱮ, ᱩᱱᱤ ᱜᱮ ᱨᱟᱣᱩᱱᱰ ᱚᱯᱷ 16 ᱛᱮ ᱪᱟᱞᱟᱜᱼᱟᱭ᱾ ᱚᱱᱟ ᱪᱤᱠᱟᱹᱛᱮ ᱩᱱᱟᱹᱜ ᱦᱤᱴᱮᱰ ᱢᱮᱪ ᱛᱟᱦᱮᱸ ᱞᱮᱱ ᱛᱟᱦᱮᱸᱫ᱾ ᱟᱨ ᱢᱩᱪᱟᱹᱫ ᱨᱮ ᱥᱩᱭᱡᱟᱨᱞᱮᱱᱰ ᱚᱱᱟ ᱜᱮᱢ 3-2 ᱛᱮᱠᱤᱱ ᱫᱟᱲᱮᱭᱮᱱᱟ ᱟᱨ ᱩᱱᱠᱤᱱ ᱫᱚ ᱨᱟᱣᱩᱱᱰ ᱚᱯᱷ 16 ᱛᱮᱠᱤᱱ ᱨᱟᱠᱟᱵ ᱮᱱᱟ᱾ ᱣᱟᱨᱞᱰ ᱠᱟᱯ ᱯᱟᱥᱴᱟ ᱥᱮᱱ ᱠᱷᱚᱱ ᱫᱚ ᱱᱚᱣᱟ ᱜᱮ ᱛᱟᱦᱮᱸ ᱞᱮᱱ ᱛᱟᱦᱮᱸᱫ᱾ ᱢᱮᱱᱠᱷᱟᱱ ᱤᱱᱰᱤᱭᱟᱱ ᱯᱷᱩᱴᱵᱚᱞ ᱨᱮ ᱡᱟᱦᱟᱸᱭ ᱠᱚ ᱤᱱᱰᱤᱭᱟᱱ ᱯᱷᱩᱴᱵᱚᱞ ᱟᱵᱚ ᱵᱚ ᱯᱷᱚᱞᱳ ᱧᱚᱜ ᱜᱮᱭᱟ, ᱩᱱᱠᱩ ᱞᱟᱹᱭ ᱥᱚᱫᱚᱨ ᱟᱵᱚᱱ ᱠᱟᱱ ᱛᱟᱦᱮᱸᱫ, ᱦᱚᱞᱟ ᱫᱤᱱ ᱵᱮᱲᱟ ᱨᱮ ᱢᱤᱫᱴᱟᱝ ᱦᱤᱨᱳ ᱟᱭ ᱞᱤᱜᱽ ᱨᱮᱱᱟᱜ ᱢᱮᱪ ᱛᱟᱦᱮᱸ ᱞᱮᱱᱟ, ᱪᱚᱨᱪᱤᱞ ᱵᱨᱟᱫᱟᱨᱥ ᱵᱷᱟᱨᱥᱮᱥ ᱟᱭᱡᱚᱞ FC᱾ Churchill Brothers versus Aizawl FC, ᱛᱤᱞᱚᱠ ᱢᱚᱭᱫᱟᱱ, ᱜᱳᱣᱟ ᱨᱮ ᱚᱱᱟ ᱫᱚ ᱢᱮᱪ ᱛᱟᱦᱮᱸ ᱞᱮᱱᱟ᱾ ᱪᱚᱨᱪᱤᱞ ᱵᱨᱟᱫᱟᱨᱥ ᱟᱨ ᱟᱭᱡᱚᱞ FC ᱚᱱᱟ ᱨᱮᱫᱚ 1-1 ᱜᱳᱞ ᱛᱮᱠᱤᱱ ᱢᱩᱪᱟᱹᱫ ᱠᱮᱜᱼᱟ ᱚᱱᱟ ᱢᱮᱪ ᱫᱚ᱾ ᱪᱚᱨᱪᱤᱞ ᱵᱨᱟᱫᱟᱨᱥ ᱯᱟᱥᱴᱟ ᱥᱮᱱ ᱠᱷᱚᱱ ᱫᱚ ᱠᱟᱢᱳ ᱵᱟᱭ, ᱡᱟᱦᱟᱸᱭ ᱠᱚᱫᱚ ᱠᱳᱞᱠᱟᱛᱟ ᱯᱷᱩᱴᱵᱚᱞ ᱥᱟᱨᱠᱤᱴ ᱨᱮ ᱟᱨ ᱵᱟᱠᱷᱟᱱ ᱦᱤᱨᱳ ᱟᱭ ᱞᱤᱜᱽ ᱨᱮ ᱡᱟᱦᱟᱸ ᱛᱤᱱᱟᱹᱜ ᱵᱚᱱ ᱧᱟᱢ ᱟᱠᱟᱫ ᱠᱤᱱᱟ, ᱧᱮᱞ ᱟᱠᱟᱫ ᱠᱚᱣᱟ ᱵᱚᱱ, ᱠᱟᱢᱳ ᱵᱟᱭ, ᱩᱱᱠᱤᱱ ᱪᱚᱨᱪᱤᱞ ᱵᱨᱟᱫᱟᱨᱥ ᱯᱟᱥᱴᱟ ᱥᱮᱱ ᱠᱷᱚᱱ ᱠᱤᱱ ᱜᱳᱞ ᱞᱮᱫ ᱛᱟᱦᱮᱸᱱ᱾ ᱟᱭᱡᱚᱞ FC ᱯᱟᱥᱴᱟ ᱥᱮᱱ ᱠᱷᱚᱱ ᱦᱮᱱᱨᱤ ᱠᱤᱥᱮᱠᱟ, ᱡᱟᱦᱟᱸᱭ ᱫᱚ ᱢᱟᱲᱟᱝ ᱠᱳᱞᱠᱟᱛᱟ ᱨᱮ ᱟᱹᱰᱤᱜᱟᱱ ᱠᱞᱟᱵᱽ ᱥᱮᱱ ᱠᱷᱚᱱ ᱠᱤᱱ ᱮᱱᱮᱡ ᱟᱠᱟᱫᱼᱟ, ᱡᱮᱢᱚᱱ ᱢᱳᱦᱚᱱ ᱵᱟᱜᱟᱱ ᱯᱟᱥᱴᱟ ᱥᱮᱱ ᱠᱷᱚᱱ ᱠᱚ ᱦᱩᱭᱱᱟ, ᱠᱤ ᱟᱨᱦᱚᱸ ᱦᱩᱰᱤᱧ ᱦᱩᱰᱤᱧ ᱱᱚᱝᱠᱟᱱ ᱜᱮ ᱠᱞᱟᱵᱽ ᱟᱹᱰᱤᱜᱟᱱ ᱛᱟᱦᱮᱸ ᱞᱮᱱᱟ, ᱟᱨᱭᱟᱱ ᱠᱚ ᱠᱤ ᱟᱨ ᱥᱟᱫᱚᱱ ᱠᱚ, ᱚᱱᱠᱟᱱ ᱞᱮᱠᱟᱱᱟᱜ ᱠᱞᱟᱵᱽ ᱠᱚᱨᱮ ᱠᱷᱚᱱ ᱠᱤᱱ ᱨᱤᱯᱨᱮᱡᱮᱱᱴ ᱞᱮᱫ ᱛᱟᱦᱮᱸᱱ᱾ ᱦᱮᱱᱨᱤ ᱠᱤᱥᱮᱠᱟ, ᱩᱱᱠᱤᱱ ᱚᱱᱟ ᱜᱳᱞ ᱠᱤᱱ ᱦᱟᱞᱟ ᱨᱩᱣᱟᱹᱲ ᱠᱮᱫ ᱛᱮ ᱦᱚᱞᱟᱱᱟᱜ ᱢᱮᱪ ᱫᱚ 1-1 ᱛᱮ ᱪᱟᱵᱟᱭᱮᱱᱟ᱾ ISL ᱨᱮᱱᱟᱜ ᱢᱤᱫᱴᱟᱝ ᱟᱹᱰᱤ ᱪᱚᱨᱚᱠ ᱢᱮᱪ ᱦᱚᱞᱟ ᱦᱩᱭ ᱞᱮᱱ ᱛᱟᱦᱮᱸᱱ᱾ ᱚᱱᱟ ᱫᱚ ᱳᱰᱤᱥᱟ FC versus North East FC, Kalinga stadium Bhubaneswar ᱨᱮᱱᱟᱝ ᱚᱱᱟ ᱢᱟᱴᱷ ᱨᱮ ᱢᱮᱪ ᱦᱩᱭ ᱞᱮᱱ ᱛᱟᱦᱮᱸᱱ, ᱦᱳᱢ ᱜᱨᱟᱣᱩᱱᱰ ᱡᱟᱦᱟᱸ ᱳᱰᱤᱥᱟ FC ᱨᱮᱱᱟᱝ᱾ ᱚᱱᱟ ᱢᱮᱪ ᱨᱮ ᱟᱹᱰᱤ ᱨᱟᱹᱥᱠᱟᱹ ᱥᱮᱞᱮᱫ, ᱟᱹᱰᱤ ᱨᱚᱢᱚᱡᱽ ᱛᱟᱦᱮᱸ ᱞᱮᱱ ᱛᱟᱦᱮᱸᱱ ᱚᱱᱟ ᱢᱮᱪ ᱨᱮ᱾ ᱯᱨᱚᱛᱷᱚᱢ ᱨᱮᱠᱤᱱ ᱜᱳᱞ ᱞᱮᱫ ᱛᱟᱦᱮᱸᱱ ᱳᱰᱤᱥᱟ ᱯᱟᱥᱴᱟ ᱥᱮᱱ ᱠᱷᱚᱱ, ᱟᱨ ᱴᱷᱤᱠ ᱚᱱᱟ ᱜᱳᱞ ᱱᱚᱨᱛᱷ ᱤᱥᱴ ᱦᱟᱞᱟ ᱨᱩᱣᱟᱹᱲ ᱞᱮᱫᱟᱭ᱾ ᱦᱟᱞᱟ ᱨᱩᱣᱟᱹᱲ ᱠᱟᱛᱮ ᱥᱮᱠᱮᱱᱰ ᱵᱟᱨ, ᱫᱩᱥᱟᱨ ᱫᱮᱠᱷᱟ ᱱᱚᱱᱫᱚ ᱠᱩᱢᱟᱨ ᱥᱮᱠᱷᱚᱨ ᱟᱜ ᱜᱳᱞ ᱛᱮ ᱳᱰᱤᱥᱟ ᱮᱯᱷᱥᱤ 2-1 ᱜᱳᱞ ᱛᱮ ᱚᱱᱟ ᱢᱮᱪ ᱫᱚᱭ ᱫᱟᱲᱮᱭᱮᱱᱟ᱾ ᱱᱚᱜᱼᱚ ᱱᱚᱝᱠᱟ ᱛᱮᱦᱮᱧᱟᱜ ᱛᱟᱦᱮᱸ ᱞᱮᱱᱟ ᱯᱷᱩᱴᱵᱚᱞ ᱨᱮᱱᱟᱝ ᱡᱟᱦᱟᱸ ᱛᱤᱱᱟᱹᱜ ᱟᱯ ᱴᱩ ᱰᱮᱴ᱾ ᱟᱨ ᱱᱚᱝᱠᱟ ᱜᱮ ᱟᱜᱟᱢ ᱫᱤᱱ ᱛᱮ ᱢᱟᱲᱟᱝ ᱛᱮ ᱟᱨᱦᱚᱸᱧ ᱞᱟᱹᱭ ᱟᱵᱚᱱᱟ ᱱᱟᱦᱟᱜ, ᱡᱟᱦᱟᱸ ᱠᱚ ᱣᱟᱨᱞᱰ ᱠᱟᱯ ᱥᱟᱞᱟᱜ ᱛᱮ ISL, ᱟᱭ-ᱞᱤᱜᱽ ᱨᱮᱱᱟᱜ ᱢᱮᱪ ᱠᱚ ᱪᱟᱹᱞᱩ ᱟᱠᱟᱱᱟ, ᱚᱱᱟ ᱨᱮᱱᱟᱜ ᱟᱯ ᱴᱩ ᱰᱮᱴ᱾ ᱢᱟ ᱛᱚᱵᱮ, ᱟᱨ ᱵᱟᱝ ᱵᱤᱞᱚᱢ ᱠᱟᱛᱮ ᱛᱮᱦᱮᱧᱟᱜ ᱵᱞᱚᱜ ᱫᱚ ᱱᱚᱰᱮ ᱜᱮᱵᱚ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾